ᱥᱟᱱᱟᱢ ᱠᱚ ᱡᱚᱦᱟᱨ ᱜᱮ᱾ ᱟᱨᱦᱚᱸ ᱱᱚᱣᱟ ᱥᱚᱛᱭᱚ ᱪᱳᱭᱛᱚᱱᱭᱚ ᱥᱚᱨᱮᱱ ᱪᱮᱱᱮᱞ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱜᱚᱰ ᱡᱚᱦᱟᱨ ᱪᱟᱞ ᱠᱟᱛᱮ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ, ᱱᱟᱣᱟ ᱵᱞᱚᱜ ᱟᱹᱜᱩ ᱠᱟᱛᱮ ᱟᱯᱮ ᱠᱚ ᱥᱟᱢᱟᱝ ᱛᱮᱧ ᱦᱮᱡ ᱟᱠᱟᱱᱟ ᱰᱤᱥᱠᱟᱥᱚᱱ ᱞᱟᱹᱜᱤᱫ ᱛᱮ᱾ ᱱᱤᱛᱚᱜᱟᱜ ᱫᱚ ᱰᱤᱥᱠᱟᱥᱚᱱ ᱫᱚ ᱦᱩᱭᱩᱜ ᱠᱟᱱᱟ ᱡᱮ ᱱᱚᱜᱼᱚᱭ ᱡᱟᱦᱟᱸ ᱵᱚᱱ ᱧᱮᱞᱮᱫᱼᱟ ᱛᱟᱵᱚ, ᱱᱤᱛᱚᱜ ᱡᱟᱦᱟᱸ ᱟᱢᱮᱱᱰᱢᱮᱱᱴ ᱮ ᱟᱹᱜᱩ ᱠᱮᱜᱼᱟ ᱥᱚᱨᱠᱟᱨ, ᱚᱱᱟ ᱧᱮᱞ ᱠᱟᱛᱮ ᱛᱤᱱᱟᱹᱜ ᱜᱟᱱ ᱦᱚᱲ ᱟᱹᱰᱤ ᱡᱳᱨ ᱠᱚ ᱨᱟᱹᱥᱠᱟᱹᱜ ᱠᱟᱱᱟ, ᱟᱹᱰᱤ ᱡᱳᱨ ᱠᱚ ᱠᱩᱥᱤᱜ ᱠᱟᱱᱟ᱾ ᱟᱢᱮᱱᱰᱢᱮᱱᱴ ᱮᱠᱴ ᱫᱚ ᱦᱩᱭᱩᱜ ᱠᱟᱱᱟ ᱱᱚᱣᱟ ᱠᱷᱟᱹᱛᱤᱨ ᱛᱮ ᱡᱮ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱡᱚᱝᱜᱚᱞ ᱡᱚᱢᱤ ᱚᱫᱷᱤᱠᱟᱨ, ᱚᱱᱟ ᱨᱮᱦᱚᱸ ᱟᱢᱮᱱᱰᱢᱮᱱᱴ ᱮ ᱟᱹᱜᱩ ᱟᱠᱟᱫ, UCC bill ᱟᱹᱜᱩ ᱟᱠᱟᱫ᱾ ᱚᱱᱟ ᱛᱟᱭᱱᱚᱢ ᱛᱟᱭᱱᱚᱢ ᱛᱮ ᱱᱤᱛᱚᱜ ᱟᱹᱫᱤᱵᱟᱹᱥᱤ ᱠᱚᱣᱟᱜ ᱞᱟᱹᱜᱤᱫ ᱛᱮ ᱥᱚᱨᱠᱟᱨᱟᱜ ᱢᱮᱱ ᱦᱤᱥᱟᱹᱵ ᱛᱮ ᱟᱹᱫᱤᱵᱟᱹᱥᱤᱭᱟᱜ ᱥᱟᱨᱛᱷᱚ ᱞᱟᱹᱜᱤᱫ ᱛᱮ ᱡᱟᱦᱟᱸᱭ ᱟᱹᱜᱩ ᱟᱠᱟᱫ ᱱᱤᱛᱚᱜ ᱡᱚᱢᱤ ᱵᱤᱠᱨᱤ, ᱡᱟᱦᱟᱸ ᱪᱮ ᱢᱟᱱᱮ ᱟᱵᱚᱣᱟᱜ, ᱟᱵᱚ ᱟᱹᱫᱤᱵᱟᱹᱥᱤ ᱠᱚᱣᱟᱜ ᱡᱟᱦᱟᱸ ᱞᱮᱠᱟ ᱩᱱᱫᱤᱱ ᱛᱟᱦᱮᱸᱭᱟ ᱦᱟᱥᱟ ᱫᱚ, ᱟᱹᱫᱤᱵᱟᱹᱥᱤ ᱠᱚᱣᱟᱜ ᱦᱟᱥᱟ ᱫᱚ ᱮᱴᱟᱜ ᱡᱟᱹᱛᱤ ᱫᱚ ᱵᱟᱝ ᱠᱚ ᱠᱤᱨᱤᱧ ᱫᱟᱲᱮᱭᱟᱜᱼᱟ᱾ ᱟᱹᱫᱤᱵᱟᱹᱥᱤ ᱠᱚᱣᱟᱜ ᱦᱟᱥᱟ ᱚᱱᱞᱤ ᱟᱹᱫᱤᱵᱟᱹᱥᱤ ᱠᱚ ᱠᱤᱨᱤᱧ ᱠᱮᱭᱟ, ᱮᱴᱟᱜ ᱡᱟᱹᱛᱤ ᱵᱟᱠᱚ ᱠᱤᱨᱤᱧ ᱠᱮᱭᱟ᱾ ᱦᱮᱞᱮ ᱱᱤᱛᱚᱜ ᱥᱚᱨᱠᱟᱨ ᱪᱮᱫ ᱮ ᱪᱮᱠᱟ ᱠᱮᱫᱟ? ᱚᱱᱟ ᱨᱮ ᱟᱢᱮᱱᱰᱢᱮᱱᱴ ᱧᱩᱛᱩᱢ ᱛᱮ ᱟᱢᱮᱱᱰᱢᱮᱱᱴ ᱠᱚᱨᱟᱣ ᱠᱟᱛᱮ ᱟᱢᱮᱱᱰᱢᱮᱱᱴ ᱮ ᱟᱹᱜᱩ ᱟᱠᱟᱫ ᱡᱮ ᱵᱟᱝᱟ, ᱚᱱᱟ ᱦᱚᱸᱠᱚ ᱟᱹᱠᱷᱨᱤᱧ ᱫᱟᱲᱮᱭᱟᱜᱼᱟ ᱢᱮᱱᱛᱮ᱾ ᱦᱮᱞᱮ ᱚᱱᱟ ᱨᱮᱱᱟᱜ ᱛᱤᱱᱟᱹᱜ ᱵᱮᱥ ᱦᱩᱭᱩᱜᱼᱟ ᱪᱮ ᱵᱟᱹᱲᱤᱡ ᱦᱩᱭᱩᱜᱼᱟ, ᱚᱱᱟ ᱠᱟᱹᱴᱤᱡ ᱱᱟᱥᱮ ᱛᱚᱨᱡᱚᱢᱟ ᱞᱟᱹᱜᱤᱫ ᱛᱮ ᱛᱮᱦᱮᱧ ᱟᱯᱮ ᱠᱚ ᱥᱟᱢᱟᱝ ᱨᱮ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱦᱳᱭᱛᱳ ᱵᱷᱤᱰᱤᱭᱳ ᱱᱟᱥᱮᱱᱟᱜ ᱡᱟᱹᱥᱛᱤᱜᱼᱟ ᱡᱩᱫᱤ, ᱟᱨ ᱢᱤᱫᱴᱤᱡ ᱯᱟᱨᱴ 2 ᱟᱹᱜᱩ ᱠᱟᱛᱮ ᱟᱯᱮ ᱠᱚ ᱥᱟᱢᱟᱝ ᱛᱮ ᱦᱤᱡᱩᱜᱼᱟ᱾ ᱢᱮᱱᱠᱷᱟᱱ ᱚᱱᱟ ᱥᱟᱱᱟᱢ ᱠᱚᱜᱮ ᱟᱨ ᱱᱮᱦᱚᱨ, ᱡᱮ ᱡᱚᱛᱚ ᱦᱚᱲ ᱴᱷᱮᱱ ᱱᱮᱦᱚᱨ ᱡᱮ ᱚᱱᱟᱨᱮ ᱡᱚᱛᱚ ᱦᱚᱲ ᱢᱟᱱᱮ ᱰᱤᱥᱠᱟᱥᱚᱱ ᱨᱮ ᱯᱟᱨᱴᱤᱥᱤᱯᱮᱴ ᱵᱚᱱ ᱤᱫᱤᱭᱟ, ᱢᱮᱱᱫᱚ ᱠᱚᱢᱮᱱᱴ ᱟᱠᱟᱨ ᱛᱮ, ᱠᱚᱢᱮᱱᱴ ᱟᱠᱟᱨ ᱛᱮ ᱱᱤᱦᱟᱹᱛᱤ ᱟᱯᱮᱭᱟᱜ ᱢᱚᱛᱟᱢᱚᱛ ᱤᱧ ᱯᱮ ᱞᱟᱹᱭᱟᱹᱧᱟ ᱢᱮᱱᱛᱮ ᱤᱧᱟᱹᱜ ᱱᱮᱦᱚᱨ᱾ ᱤᱧᱟᱹᱜ ᱩᱭᱦᱟᱹᱨ ᱛᱮᱢᱟ ᱱᱚᱣᱟ ᱡᱟᱦᱟᱸ ᱟᱹᱫᱤᱵᱟᱹᱥᱤ ᱡᱚᱢᱤ ᱟᱹᱠᱷᱨᱤᱧ ᱞᱟᱹᱜᱤᱫ ᱛᱮ, ᱡᱟᱦᱟᱸ ᱟᱹᱫᱤᱵᱟᱹᱥᱤ ᱠᱚ ᱚᱛ ᱦᱟᱥᱟ ᱟᱹᱠᱷᱨᱤᱧ ᱞᱟᱹᱜᱤᱫ ᱡᱟᱦᱟᱸ ᱟᱢᱮᱱᱰᱢᱮᱱᱴ ᱟᱹᱜᱩ ᱟᱠᱟᱫ, ᱱᱚᱣᱟ ᱢᱟ ᱟᱹᱰᱤ ᱵᱤᱯᱚᱫᱟᱱ ᱜᱮ ᱵᱤᱞ ᱮ ᱟᱹᱜᱩ ᱟᱠᱟᱫᱼᱟ, ᱟᱹᱰᱤ ᱵᱤᱯᱚᱫᱟᱱ ᱜᱮ ᱟᱢᱮᱱᱰᱢᱮᱱᱴ ᱦᱮᱡ ᱟᱠᱟᱱᱟ᱾ ᱵᱤᱯᱚᱫᱟᱱ ᱫᱚ ᱱᱚᱣᱟ ᱫᱚ ᱩᱱᱠᱩ ᱠᱷᱟᱹᱛᱤᱨ ᱛᱮ ᱵᱤᱯᱚᱫᱟ ᱡᱮ ᱡᱟᱦᱟᱸᱭ ᱦᱚᱲ ᱟᱵᱚᱨᱮ ᱥᱤᱠᱷᱱᱟᱹᱛ ᱛᱟᱠᱚ ᱠᱚᱢᱟ, ᱥᱤᱠᱠᱷᱟ ᱛᱟᱠᱚ ᱠᱚᱢᱟ᱾ ᱵᱟᱡᱟᱨ ᱨᱮᱱ ᱟᱹᱫᱤᱵᱟᱹᱥᱤᱭᱟᱜ ᱞᱟᱹᱜᱤᱫ ᱛᱮᱫᱚ ᱚᱱᱟ ᱫᱚ ᱱᱟᱯᱟᱭ ᱜᱮᱭᱟ, ᱡᱟᱦᱟᱸᱭ ᱠᱚ ᱵᱟᱡᱟᱨ ᱨᱮᱵᱚᱱ ᱛᱟᱦᱮᱱ ᱠᱟᱱᱟ ᱩᱱᱠᱩ ᱞᱟᱹᱜᱤᱫ ᱫᱚ ᱱᱟᱯᱟᱭ ᱜᱮᱭᱟ᱾ ᱦᱮᱞᱮ ᱵᱟᱡᱟᱨ ᱨᱮ ᱛᱟᱦᱮᱱ ᱛᱩᱞᱩᱡ ᱦᱚᱸ ᱟᱵᱚ ᱵᱚᱱ, ᱡᱮᱦᱮᱛᱩ ᱵᱚᱱ ᱟᱹᱫᱤᱵᱟᱹᱥᱤ ᱠᱟᱱ ᱜᱮᱭᱟ, ᱟᱵᱚ ᱦᱚᱸ ᱟᱵᱚᱣᱟᱜ ᱫᱚ ᱡᱟᱹᱛᱤ ᱟᱹᱫᱤᱵᱟᱹᱥᱤ ᱠᱟᱱᱟ, ᱡᱮᱛᱮ ᱟᱵᱚ ᱟᱹᱫᱤᱵᱟᱹᱥᱤᱭᱟᱜ ᱥᱩᱨᱚᱠᱠᱷᱟ ᱞᱟᱹᱜᱤᱫ ᱛᱮ, ᱟᱹᱫᱤᱵᱟᱹᱥᱤᱭᱟᱜ ᱥᱣᱟᱵᱷᱤᱢᱟᱱ ᱨᱚᱠᱠᱷᱟ ᱞᱟᱹᱜᱤᱫ ᱛᱮ ᱱᱟᱥᱮ ᱪᱤᱱᱛᱟ ᱞᱟᱹᱠᱛᱤᱭᱟᱱᱟ᱾ ᱢᱮᱱᱠᱷᱟᱱ ᱡᱟᱦᱟᱸᱭ ᱦᱚᱲ ᱵᱩᱨᱩ ᱫᱤᱥᱚᱢ ᱨᱮ ᱢᱮᱱᱟᱜ ᱟᱠᱟᱫ ᱠᱚᱣᱟ, ᱩᱱᱠᱩ ᱦᱚᱲᱟᱜ ᱪᱮᱫ ᱪᱤᱠᱟᱹᱜᱼᱟ? ᱩᱱᱠᱩ ᱦᱚᱲ ᱛᱤᱱᱟᱹᱜ ᱥᱤᱠᱠᱷᱟ ᱠᱚ ᱧᱟᱢ ᱟᱠᱟᱫᱼᱟ? ᱵᱩᱨᱩ ᱫᱤᱥᱚᱢ ᱩᱱᱠᱩ ᱢᱟ ᱛᱟᱠᱚ ᱢᱮᱱ ᱠᱮᱫ ᱥᱮᱛᱟᱜ ᱮᱱᱠᱷᱟᱱ ᱛᱟᱠᱚ ᱵᱩᱨᱩ ᱜᱮ ᱡᱚᱛᱚᱣᱟᱜ, ᱵᱩᱨᱩ ᱜᱮ ᱛᱟᱠᱚ ᱞᱟᱡ ᱫᱟᱠᱟ᱾ ᱩᱱᱠᱩ ᱦᱚᱲ ᱡᱮ ᱩᱱᱠᱩ ᱦᱚᱲ ᱡᱮ ᱱᱚᱣᱟ ᱵᱤᱞ ᱦᱮᱡ ᱞᱮᱱᱠᱷᱟᱱ ᱩᱱᱠᱩ ᱦᱚᱲᱟᱜ ᱞᱟᱹᱜᱤᱫ ᱛᱤᱱᱟᱹᱜ ᱟᱠᱚ ᱥᱩᱨᱚᱠᱠᱷᱟ ᱠᱚ ᱧᱟᱢᱟ᱾ ᱢᱤᱢᱤᱫᱴᱮᱡ ᱦᱚᱲ ᱥᱟᱶ ᱱᱚᱝᱠᱟ ᱜᱮ ᱰᱤᱥᱠᱟᱥᱚᱱ ᱦᱩᱭᱩᱜᱼᱟ, ᱩᱱᱠᱩ ᱠᱚ ᱢᱮᱱ ᱠᱟᱱᱟ ᱱᱚᱣᱟ ᱫᱚ ᱟᱹᱰᱤ ᱱᱟᱯᱟᱭ ᱵᱤᱞ ᱠᱟᱱᱟ, ᱟᱹᱰᱤ ᱱᱟᱯᱟᱭ ᱜᱮ ᱦᱮᱡ ᱮᱱᱟ᱾ ᱱᱤᱛᱚᱜ ᱡᱟᱦᱟᱸ ᱪᱮ ᱢᱟᱱᱮ ᱩᱱᱫᱤᱱ ᱟᱵᱚ ᱟᱹᱫᱤᱵᱟᱹᱥᱤᱭᱟᱜ ᱡᱚᱢᱤ ᱠᱚ ᱵᱚᱱᱫᱷᱚᱠ ᱠᱚ ᱵᱟᱭ ᱛᱟᱦᱮᱱ ᱠᱟᱱ ᱛᱟᱦᱮᱱᱟ, ᱢᱚᱨᱜᱮᱡᱽ ᱵᱟᱭ ᱧᱟᱢᱚᱜ ᱠᱟᱱ ᱛᱟᱦᱮᱱᱟ, ᱪᱮ ᱵᱮᱯᱟᱨ ᱵᱟᱭ ᱦᱩᱭ ᱫᱟᱲᱮᱭᱟᱜ ᱠᱟᱱ ᱛᱟᱦᱮᱱᱟ᱾ ᱟᱹᱫᱤᱵᱟᱹᱥᱤ ᱠᱚ ᱟᱵᱚᱣᱟᱜ ᱢᱟ ᱪᱮᱫ ᱦᱚᱸ ᱤᱱᱠᱚᱢ ᱥᱳᱨᱥ ᱜᱮ ᱵᱟᱹᱱᱩᱜᱼᱟ᱾ ᱟᱪᱪᱷᱟ, ᱤᱧᱟᱹᱜ ᱤᱧ ᱢᱮᱱᱟ, ᱡᱩᱫᱤ ᱤᱱᱠᱚᱢ ᱥᱳᱨᱥ ᱵᱟᱹᱱᱩᱜᱼᱟ ᱛᱟᱵᱚᱱ, ᱤᱱᱠᱚᱢ ᱥᱳᱨᱥ ᱵᱟᱹᱱᱩᱜ ᱠᱷᱟᱹᱛᱤᱨ ᱵᱟᱠᱚ ᱵᱮᱯᱟᱨ ᱫᱟᱲᱮᱭᱟᱜ ᱠᱟᱱ ᱛᱟᱦᱮᱱᱟ᱾ ᱱᱤᱛᱚᱜ ᱡᱮ ᱮᱱᱠᱷᱟᱱ ᱫᱚ ᱦᱟᱥᱟ ᱟᱹᱠᱷᱨᱤᱧ ᱠᱟᱛᱮ ᱡᱮ ᱟᱠᱚ ᱡᱮ ᱚᱱᱟ ᱵᱮᱯᱟᱨ ᱠᱚ ᱱᱟᱯᱟᱭ ᱛᱮᱠᱚ ᱵᱮᱯᱟᱨ ᱫᱟᱲᱮᱭᱟᱜᱼᱟ ᱢᱮᱱᱛᱮ ᱪᱮᱫ ᱵᱷᱚᱨᱥᱟ ᱢᱮᱱᱟᱜᱼᱟ? ᱪᱮᱫ ᱵᱤᱥᱣᱟᱥ ᱢᱮᱱᱟᱜᱼᱟ? ᱡᱟᱦᱟᱸᱭ ᱚᱸᱰᱮ ᱤᱱᱠᱚᱢ ᱛᱟᱦᱮᱱ ᱛᱟᱭᱟ, ᱩᱱᱟᱹᱜ ᱫᱤᱥᱚᱢ ᱨᱮ ᱥᱚᱨᱠᱟᱨᱟᱜ ᱩᱱᱟᱹᱜ ᱥᱩᱵᱤᱫᱷᱟ ᱥᱩᱡᱳᱜᱽ ᱛᱟᱦᱮᱸ ᱠᱟᱛᱮ ᱚᱱᱟ ᱥᱩᱵᱤᱫᱷᱟ ᱥᱩᱡᱳᱜᱽ ᱵᱟᱝ ᱠᱚ ᱦᱟᱛᱟᱣ ᱫᱟᱲᱮᱭᱟᱜ ᱠᱟᱱᱟ᱾ ᱥᱩᱵᱤᱫᱷᱟ ᱥᱩᱡᱳᱜᱽ ᱦᱟᱛᱟᱣ ᱠᱟᱛᱮ ᱱᱤᱡᱮ ᱠᱚ ᱵᱟᱝ, ᱚᱱᱮ ᱥᱳᱥᱟᱭᱴᱤ ᱨᱮᱱᱟᱜ ᱱᱤᱛᱚᱜ ᱡᱟᱦᱟᱸ ᱪᱟᱹᱞᱩ ᱟᱠᱟᱱᱟ, ᱚᱱᱟ ᱥᱳᱥᱟᱭᱴᱤ ᱥᱟᱞᱟᱜ ᱠᱷᱟᱯ ᱠᱷᱩᱣᱟᱹ ᱠᱟᱛᱮ ᱡᱟᱦᱟᱸᱭ ᱦᱚᱲ ᱵᱟᱠᱚ ᱪᱟᱞᱟᱣ ᱫᱟᱲᱮᱭᱟᱜ ᱠᱟᱱᱟ, ᱵᱟᱠᱚ ᱛᱟᱲᱟᱢ ᱫᱟᱲᱮᱭᱟᱜ ᱠᱟᱱᱟ, ᱩᱱᱠᱩ ᱦᱚᱲ ᱡᱮ ᱦᱟᱥᱟ ᱟᱹᱠᱷᱨᱤᱧ ᱠᱟᱛᱮ ᱢᱤᱫ ᱫᱤᱱ ᱵᱤᱡᱽᱱᱮᱥ ᱠᱟᱛᱮ ᱢᱤᱫ ᱫᱤᱱ ᱚᱲᱟᱜ ᱪᱮᱛᱟᱱ ᱚᱲᱟᱜ ᱠᱚ ᱛᱮᱭᱟᱨᱟ ᱢᱮᱱᱛᱮ ᱪᱮᱫ ᱵᱤᱥᱣᱟᱥ ᱢᱮᱱᱟᱜᱼᱟ? ᱱᱤᱛᱚᱜ ᱢᱟ ᱴᱳᱴᱟᱞ, ᱱᱤᱛᱚᱜ ᱢᱟ ᱡᱮᱦᱮᱛᱩ ᱩᱱᱟᱹᱜ ᱢᱟᱱᱮ ᱡᱟᱭᱜᱟ ᱨᱮᱱᱟᱜ ᱵᱷᱮᱞᱩ ᱩᱱᱟᱹᱜ ᱵᱟᱲᱦᱟᱣ ᱠᱟᱱᱟ ᱡᱮ ᱡᱟᱦᱟᱸ ᱪᱮ ᱪᱷᱟᱹᱛᱤᱠ ᱠᱚᱫᱚ ᱪᱷᱟᱹᱛᱤᱠᱟᱜ ᱡᱟᱭᱜᱟ ᱵᱟᱠᱚ ᱠᱤᱨᱤᱧ ᱫᱟᱲᱮᱭᱟᱜ ᱠᱟᱱᱟ, ᱡᱮᱱᱟᱨᱮᱞ ᱦᱚᱲ ᱡᱮᱱᱟᱨᱮᱞᱟᱜ ᱡᱟᱭᱜᱟ ᱵᱟᱠᱚ ᱠᱤᱨᱤᱧ ᱫᱟᱲᱮᱭᱟᱜ ᱠᱟᱱᱟ᱾ ᱦᱮᱞᱮ ᱱᱤᱛᱚᱜ ᱡᱟᱦᱟᱸ ᱞᱮᱠᱟ ᱟᱢᱮᱱᱰᱢᱮᱱᱴ ᱮ ᱟᱹᱜᱩ ᱠᱮᱫ, ᱱᱤᱛᱚᱜ ᱡᱚᱛᱚ ᱡᱮᱱᱟᱨᱮᱞᱟᱜ ᱱᱚᱡᱚᱨ ᱯᱟᱲᱟᱜᱼᱟ ᱟᱹᱫᱤᱵᱟᱹᱥᱤᱭᱟᱜ ᱡᱟᱭᱜᱟ ᱪᱮᱛᱟᱱ ᱨᱮ, ᱟᱹᱫᱤᱵᱟᱹᱥᱤ ᱦᱚᱲ ᱪᱮᱛᱟᱱ ᱨᱮ ᱱᱚᱡᱚᱨ ᱯᱟᱲᱟᱜᱼᱟ᱾ ᱟᱹᱫᱤᱵᱟᱹᱥᱤ ᱦᱚᱲ ᱪᱮᱛᱟᱱ ᱨᱮ ᱱᱚᱣᱟ ᱱᱚᱡᱚᱨ, ᱡᱟᱦᱟᱸᱭ ᱟᱵᱚ ᱟᱹᱫᱤᱵᱟᱹᱥᱤ ᱡᱟᱦᱟᱸᱭ 1 ᱴᱟᱠᱟ ᱵᱟᱭ ᱧᱮᱞ ᱟᱠᱟᱫᱼᱟ, 1000 ᱴᱟᱠᱟ ᱧᱮᱞ ᱞᱮᱠᱷᱟᱱ ᱢᱤᱫᱴᱤᱡ ᱢᱟᱱᱮ ᱛᱤᱱᱟᱹᱜ ᱫᱤᱱᱟᱜ ᱠᱩᱠᱢᱩ ᱛᱟᱭ ᱯᱩᱨᱟᱹᱣ ᱞᱮᱠᱟᱭ ᱵᱩᱡᱷᱟᱹᱣᱟ᱾ ᱩᱱᱤ ᱦᱚᱲ ᱡᱮ ᱛᱮᱦᱮᱧ, ᱩᱱᱤ ᱦᱚᱲ ᱠᱮ ᱡᱩᱫᱤ ᱛᱮᱦᱮᱧ ᱡᱟᱦᱟᱸ ᱡᱟᱭᱜᱟ ᱛᱮ, ᱢᱟᱱᱮ ᱟᱵᱚ ᱟᱹᱫᱤᱵᱟᱹᱥᱤ ᱡᱩᱫᱤ ᱩᱱᱫᱤᱱᱟᱜ ᱦᱤᱥᱟᱹᱵ ᱛᱮ ᱡᱮᱦᱮᱛᱩ ᱵᱷᱮᱞᱩᱭᱮᱥᱚᱱ ᱠᱚᱢ ᱛᱟᱦᱮᱸᱭᱟ, ᱟᱵᱚ ᱟᱹᱫᱤᱵᱟᱹᱥᱤ ᱠᱚ ᱠᱤᱨᱤᱧ ᱠᱷᱟᱱ ᱚᱱᱟ ᱪᱷᱟᱹᱛᱤᱠᱟᱜ ᱡᱟᱭᱜᱟ ᱡᱟᱦᱟᱸ ᱨᱮ ᱞᱚᱠᱠᱷᱮ ᱴᱟᱠᱟ ᱰᱮᱥᱤᱢᱤᱞ ᱪᱟᱞᱟᱜ ᱠᱟᱱ ᱛᱟᱦᱮᱸᱫ, ᱞᱚᱠᱠᱷᱮ ᱴᱟᱠᱟ ᱥᱮᱱᱴ ᱪᱟᱞᱟᱜ ᱠᱟᱱ ᱛᱟᱦᱮᱸᱫ, ᱚᱱᱟ ᱡᱟᱭᱜᱟ ᱟᱠᱚ ᱠᱚ ᱟᱹᱠᱷᱨᱤᱧᱮᱫ, ᱟᱵᱚ ᱟᱹᱫᱤᱵᱟᱹᱥᱤ ᱵᱚᱱ ᱟᱹᱠᱷᱨᱤᱧᱮᱫ ᱛᱟᱦᱮᱸᱫ ᱛᱤᱱᱟᱹᱜ ᱛᱮ? ᱟᱹᱰᱤ ᱡᱟᱹᱥᱛᱤ ᱨᱮ 50,000 ᱛᱮ, ᱢᱟᱱᱮ 30 ᱠᱷᱚᱱᱟᱜ 50,000 ᱵᱷᱤᱛᱨᱤ ᱨᱮ ᱥᱮᱱᱴ ᱪᱟᱞᱟᱜ ᱠᱟᱱ ᱛᱟᱦᱮᱸᱫ᱾ ᱛᱟᱦᱞᱮ ᱱᱤᱛᱚᱜ ᱚᱱᱟ ᱡᱤᱱᱤᱥ ᱡᱩᱫᱤ ᱟᱹᱠᱷᱨᱤᱧᱚᱜᱼᱟ, ᱟᱡ ᱢᱟ ᱞᱚᱠᱠᱷᱮ ᱴᱟᱠᱟᱭ ᱧᱟᱢᱟ, ᱞᱚᱠᱠᱷᱮ ᱴᱟᱠᱟ ᱢᱟ ᱱᱤᱛᱚᱜ ᱢᱟ ᱟᱨᱦᱚᱸ ᱵᱷᱮᱞᱩ ᱵᱟᱲᱦᱟᱜᱼᱟ, ᱟᱨᱦᱚᱸ 2 ᱞᱚᱠᱠᱷᱚᱜᱼᱟ ᱚᱱᱟ᱾ ᱡᱩᱫᱤ ᱡᱟᱦᱟᱸᱭ ᱟᱹᱫᱤᱵᱟᱹᱥᱤ ᱡᱟᱦᱟᱸᱭ 1000 ᱴᱟᱠᱟ ᱧᱟᱢ ᱞᱮᱠᱷᱟᱱ ᱢᱤᱫᱴᱤᱡ ᱠᱩᱠᱢᱩ ᱛᱟᱭ ᱯᱩᱨᱟᱹᱣ ᱞᱮᱠᱟ ᱵᱷᱟᱹᱵᱤᱭᱮᱫ ᱛᱟᱦᱮᱱᱟ, ᱩᱱᱤ ᱟᱹᱫᱤᱵᱟᱹᱥᱤ ᱠᱟᱛᱮ ᱩᱱᱤ ᱡᱩᱫᱤ ᱪᱷᱟᱹᱛᱤᱠ ᱢᱤᱫᱴᱤᱡ ᱦᱤᱡᱩᱜᱼᱟ, ᱫᱮᱱ ᱱᱚᱣᱟ ᱡᱟᱭᱜᱟ ᱛᱮ ᱟᱵᱚ ᱥᱚᱲᱚᱠ ᱥᱩᱨ ᱡᱟᱭᱜᱟ ᱠᱚ ᱡᱟᱦᱟᱸ ᱵᱟᱠᱷᱟᱱ ᱟᱨ ᱵᱟᱠᱷᱟᱱ ᱡᱟᱦᱟᱸ ᱪᱟᱥ ᱡᱳᱜᱽ ᱢᱟᱱᱮ ᱚᱱᱠᱟ ᱱᱟᱯᱟᱭ ᱱᱟᱯᱟᱭ ᱡᱟᱭᱜᱟ ᱠᱚ ᱩᱱᱠᱩ ᱫᱚᱠᱚ ᱱᱚᱡᱚᱨᱟ᱾ ᱟᱹᱛᱷᱟᱹᱲᱤ ᱟᱱᱟᱡᱽ ᱢᱟ ᱟᱹᱛᱷᱟᱹᱲᱤ ᱡᱟᱭᱜᱟ ᱵᱟᱠᱚ ᱱᱚᱡᱚᱨᱟ᱾ ᱩᱱᱠᱩ ᱡᱩᱫᱤ ᱠᱚ ᱱᱚᱡᱚᱨ ᱠᱮᱭᱟ ᱱᱚᱣᱟ ᱡᱟᱭᱜᱟ ᱨᱮ ᱡᱟᱦᱟᱸ ᱨᱮ 3 ᱞᱚᱠᱠᱷᱚ ᱟᱡ ᱮ ᱧᱟᱢᱟ ᱦᱩᱱᱟᱹᱝ, ᱚᱸᱰᱮ ᱡᱩᱫᱤ ᱟᱡ ᱮ ᱢᱮᱛᱟᱫ ᱫᱮᱭᱟ, "ᱵᱟᱝᱟ, ᱟᱢ 5 ᱞᱚᱠᱠᱷᱚᱧ ᱮᱢᱟ ᱯᱮᱭᱟ, 5 ᱞᱚᱠᱠᱷᱚᱧ ᱮᱢᱟᱢᱟ ᱟᱨ ᱱᱚᱣᱟ ᱡᱟᱭᱜᱟ ᱤᱢᱟᱹᱧ ᱢᱮ", ᱩᱱᱤ ᱦᱚᱲᱮ ᱟᱹᱠᱷᱨᱤᱧᱟ ᱪᱮ ᱵᱟᱝᱟ? ᱱᱤᱛᱚᱜ ᱟᱵᱚᱣᱟᱜ ᱢᱟ ᱥᱤᱠᱷᱱᱟᱹᱛ ᱨᱮᱱᱟᱜ ᱚᱵᱷᱟᱵᱽ ᱵᱟᱹᱱᱩᱜ, ᱚᱵᱷᱟᱵᱽ ᱜᱮᱭᱟ ᱛᱟᱵᱚ᱾ ᱛᱤᱱᱟᱹᱜ ᱦᱚᱲ ᱱᱟᱯᱟᱭ ᱠᱚ ᱩᱭᱦᱟᱹᱨᱟ? ᱩᱱᱤ ᱢᱟ ᱢᱮᱱᱟ, "ᱥᱟᱨ, 3 ᱞᱚᱠᱠᱷᱚ ᱨᱮ ᱛᱤᱧ ᱡᱟᱦᱟᱸ ᱨᱮ 5 ᱞᱚᱠᱠᱷᱚᱧ ᱧᱟᱢ ᱞᱮᱠᱷᱟᱱ ᱚᱲᱟᱜ ᱤᱧ ᱱᱚᱝᱠᱟᱭᱟ, ᱵᱤᱞᱰᱤᱝ ᱟᱹᱧ, ᱯᱟᱠᱟᱭᱟᱹᱧ, ᱚᱲᱟᱜ ᱵᱮᱱᱟᱣᱟᱹᱧ, ᱟᱨ ᱵᱟᱠᱷᱟᱱ ᱦᱟᱱᱟᱧ ᱵᱮᱯᱟᱨ, ᱱᱟᱣᱟᱧ ᱵᱮᱯᱟᱨᱟ᱾" ᱟᱠᱚᱣᱟᱜ ᱢᱮᱱ ᱫᱚ ᱱᱚᱜᱼᱚ ᱱᱚᱝᱠᱟᱱ ᱡᱤᱱᱤᱥ ᱦᱚᱸ ᱢᱟᱱᱮ ᱰᱮᱵᱷᱞᱚᱯ᱾ ᱦᱚᱞᱟ ᱟᱹᱰᱤ ᱡᱳᱨ ᱜᱮ ᱡᱩᱠᱛᱤ ᱛᱚᱨᱠᱚ ᱦᱩᱭᱱᱟ ᱛᱟᱞᱮ, ᱛᱤᱱᱟᱹᱜ ᱜᱟᱱ ᱦᱚᱲ ᱥᱟᱶ ᱟᱹᱰᱤ ᱡᱳᱨ ᱜᱤᱧ ᱡᱩᱠᱛᱤ ᱠᱮᱜᱼᱟᱹᱧ᱾ ᱢᱮᱛᱟ ᱠᱚᱣᱟᱧ, ᱟᱵᱚ ᱠᱤᱥᱟᱹᱬ ᱦᱚᱲ ᱟᱠᱟᱨ ᱛᱮᱫᱚ ᱟᱞᱚᱢ ᱱᱚᱡᱚᱨᱟ᱾ ᱚᱱᱠᱟ ᱵᱟᱡᱟᱨ ᱨᱮ, ᱚᱱᱠᱟ ᱨᱟᱭᱨᱚᱝᱯᱩᱨ, ᱵᱟᱨᱤᱯᱚᱫᱟ ᱨᱮ, ᱨᱟᱭᱨᱚᱝᱯᱩᱨ ᱨᱮ ᱛᱟᱦᱮᱱ ᱦᱚᱲ, ᱵᱟᱨᱤᱯᱚᱫᱟ ᱨᱮ ᱛᱟᱦᱮᱱ ᱦᱚᱲ, ᱵᱷᱩᱵᱽᱱᱮᱥᱚᱨ ᱨᱮ ᱛᱟᱦᱮᱱ ᱦᱚᱲ, ᱠᱚᱴᱚᱠ ᱦᱚᱲ ᱛᱟᱦᱮᱱ ᱦᱚᱲ, ᱱᱚᱛᱮ ᱠᱳᱨᱟᱯᱩᱴ ᱨᱮᱱᱟᱜ ᱤᱧ ᱢᱮᱛᱟ ᱠᱚ ᱠᱟᱱᱟ, ᱦᱮᱰᱠᱩᱣᱟᱴᱟᱨ ᱡᱚᱭᱯᱩᱨ ᱨᱮ ᱛᱟᱦᱮᱱ ᱦᱚᱲ, ᱡᱚᱭᱯᱩᱨ, ᱠᱳᱨᱟᱯᱩᱴ, ᱚᱱᱠᱟ ᱡᱟᱦᱟᱸ ᱜᱮ ᱦᱮᱰᱠᱩᱣᱟᱴᱟᱨ ᱢᱮᱱᱟᱜᱼᱟ, ᱱᱚᱢᱨᱚ ᱦᱮᱰᱠᱩᱣᱟᱴᱟᱨ ᱨᱮᱱ ᱟᱹᱫᱤᱵᱟᱹᱥᱤ ᱠᱚᱫᱚ ᱟᱞᱚᱯᱮ ᱧᱮᱞ ᱠᱚᱣᱟ᱾ ᱟᱯᱮ ᱟᱹᱫᱤᱵᱟᱹᱥᱤ ᱧᱮᱞ ᱠᱚᱣᱟ ᱵᱷᱤᱛᱨᱤ ᱨᱮᱱ, ᱵᱷᱤᱛᱨᱤ ᱡᱟᱭᱜᱟ ᱨᱮᱱ ᱟᱹᱫᱤᱵᱟᱹᱥᱤ ᱠᱚ ᱪᱮᱫ ᱠᱚ ᱪᱮᱠᱟᱜ ᱠᱟᱱᱟ, ᱪᱮᱫ ᱞᱮᱠᱟ ᱩᱱᱠᱩ ᱠᱚ ᱪᱮᱠᱟᱭᱮᱫᱼᱟ, ᱪᱮᱫ ᱞᱮᱠᱟ ᱠᱚ ᱛᱟᱦᱮᱱ ᱠᱟᱱᱟ, ᱡᱤᱵᱚᱱ ᱥᱳᱭᱞᱤ ᱛᱟᱠᱚ ᱪᱮᱫ ᱞᱮᱠᱟ᱾ ᱟᱵᱚ ᱟᱹᱫᱤᱵᱟᱹᱥᱤ ᱢᱮᱱ ᱠᱮᱫ ᱠᱷᱟᱱ ᱫᱚ ᱟᱵᱚ ᱫᱚ ᱨᱟᱭᱨᱚᱝᱯᱩᱨ ᱨᱮᱱ ᱟᱹᱫᱤᱵᱟᱹᱥᱤ ᱧᱮᱞ ᱞᱮᱠᱷᱟᱱ ᱨᱟᱭᱨᱚᱝᱯᱩᱨ ᱨᱮᱱᱟᱜ ᱵᱷᱮᱞᱩᱭᱮᱥᱚᱱ ᱵᱟᱲᱦᱟᱜ, ᱨᱟᱭᱨᱚᱝᱯᱩᱨ ᱨᱮᱱ ᱟᱹᱫᱤᱵᱟᱹᱥᱤ ᱫᱚᱠᱚ ᱰᱮᱵᱷᱞᱚᱯ ᱨᱮᱦᱚᱸ, ᱡᱮ ᱦᱟᱹᱱᱤ ᱡᱮ ᱡᱟᱦᱟᱸᱭ ᱠᱩᱞᱟᱹᱭᱥᱤᱲᱟᱹ ᱠᱚᱪᱟᱨᱮ, ᱜᱩᱨᱢᱩᱭᱥᱤᱲᱤ ᱠᱚᱪᱟᱨᱮ ᱡᱟᱦᱟᱸᱭ ᱢᱮᱱᱟᱜ ᱟᱠᱟᱫᱮᱭᱟ, ᱱᱚᱛᱮ ᱨᱮ ᱡᱟᱦᱟᱸᱭ ᱦᱚᱨᱚᱜᱚᱲᱟ ᱠᱚ ᱢᱮᱛᱟᱜᱼᱟ, ᱱᱚᱛᱮ ᱮᱫᱮᱞᱵᱮᱲᱟ ᱯᱟᱥᱴᱟ ᱨᱮ, ᱟᱞᱮ ᱱᱚᱛᱮ ᱨᱮ ᱠᱩᱥᱢᱤ ᱵᱞᱚᱠ, ᱡᱟᱦᱟᱸ ᱪᱮ ᱚᱱᱟ ᱮᱫᱮᱞᱵᱮᱲᱟ ᱪᱮᱛᱟᱱ ᱨᱮ ᱦᱚᱨᱚᱜᱚᱲᱟ, ᱱᱚᱰᱮ ᱚᱱᱟ ᱫᱚ ᱤᱭᱟᱹ ᱠᱟᱱᱟ, ᱡᱷᱟᱲᱠᱷᱚᱸᱰ ᱠᱟᱱᱟ᱾ ᱚᱱᱟ ᱛᱟᱞᱟᱨᱮ ᱡᱟᱦᱟᱸᱭ ᱟᱹᱫᱤᱵᱟᱹᱥᱤ ᱢᱮᱱᱟᱭᱟ, ᱩᱱᱤᱭᱟᱜ ᱞᱟᱹᱜᱤᱫ ᱛᱮ ᱚᱱᱟ ᱵᱤᱞ ᱛᱤᱱᱟᱹᱜ ᱱᱟᱯᱟᱭᱟ, ᱚᱱᱟ ᱵᱚᱱ ᱪᱤᱱᱛᱟᱹᱭᱟ᱾ ᱟᱨ ᱚᱱᱟ ᱵᱟᱝ ᱪᱤᱱᱛᱟᱹ ᱠᱟᱛᱮ ᱡᱩᱫᱤ ᱟᱵᱚ ᱠᱤᱥᱟᱹᱬ ᱦᱚᱲ ᱟᱠᱟᱨ ᱛᱮᱵᱚᱱ ᱪᱤᱱᱛᱟᱹᱭᱟ, ᱟᱵᱚ ᱥᱳᱥᱟᱭᱴᱤ ᱫᱚ ᱛᱟᱵᱚ ᱟᱨᱚ ᱛᱟᱹᱦᱩ ᱟᱵᱚ ᱥᱳᱥᱟᱭᱴᱤ ᱦᱚᱲ ᱡᱚᱛᱚ ᱞᱟᱛᱟᱨ ᱛᱮᱠᱚ ᱪᱟᱞᱟᱜᱼᱟ᱾ ᱥᱳᱥᱟᱭᱴᱤ ᱦᱚᱲ ᱡᱟᱦᱟᱸ ᱯᱩᱭᱥᱟᱹ ᱞᱚᱵᱷᱚ ᱠᱚ ᱫᱮᱠᱷᱟᱣ ᱟᱵᱚᱱᱟ, ᱟᱵᱚ ᱟᱹᱫᱤᱵᱟᱹᱥᱤ ᱴᱷᱮᱱ ᱛᱤᱱᱟᱹᱜ ᱯᱩᱭᱥᱟᱹ ᱢᱮᱱᱟᱜᱼᱟ? ᱱᱤᱛᱚᱜ ᱱᱚᱝᱠᱟ ᱢᱟ ᱡᱟᱦᱟᱸ ᱵᱷᱮᱞᱩᱭᱮᱥᱚᱱ ᱦᱤᱡᱩᱜᱼᱟ, ᱱᱤᱛᱚᱜ ᱢᱟ ᱟᱵᱚ ᱟᱹᱫᱤᱵᱟᱹᱥᱤ ᱦᱚᱲ ᱦᱚᱸ ᱵᱟᱠᱚ ᱠᱤᱨᱤᱧ ᱫᱟᱲᱮᱭᱟᱜᱼᱟ, ᱠᱤᱱᱛᱩ ᱡᱚᱛᱚᱣᱟᱜ ᱨᱮ ᱠᱟᱵᱽᱡᱟ ᱦᱩᱭᱩᱜᱼᱟ ᱪᱷᱟᱹᱛᱤᱠ ᱠᱚᱣᱟᱜ᱾ ᱪᱷᱟᱹᱛᱤᱠ ᱡᱟᱦᱟᱸ ᱨᱮ ᱡᱩᱫᱤ ᱟᱢ 5 ᱞᱚᱠᱠᱷᱚ ᱡᱟᱭᱜᱟ ᱡᱩᱫᱤ 10 ᱞᱚᱠᱠᱷᱚ ᱠᱚ ᱮᱢᱟᱭᱟ, ᱩᱱᱤ ᱦᱚᱲ ᱟᱵᱚ ᱢᱟ ᱯᱩᱭᱥᱟᱹ ᱢᱮᱱᱟᱜᱼᱟ, ᱵᱟᱵᱟᱨᱮ, ᱱᱩᱱᱟᱹᱜ ᱰᱷᱮᱨ ᱯᱩᱭᱥᱟᱹ ᱠᱟᱱᱟ, ᱚᱱᱠᱟ ᱠᱟᱛᱮ ᱡᱚᱛᱚ ᱡᱟᱭᱜᱟ ᱟᱵᱚ ᱠᱚ ᱮᱲᱮ ᱪᱟᱵᱟ ᱵᱚᱱᱟ᱾ ᱟᱨᱦᱚᱸ ᱟᱵᱚ ᱫᱚᱵᱚᱱ, ᱦᱳᱭ, ᱱᱚᱣᱟ ᱫᱚᱧ ᱟᱹᱠᱷᱨᱤᱧ ᱠᱟᱜᱼᱟ, ᱦᱟᱱᱛᱮ ᱱᱟᱦᱟᱜ ᱟᱨᱦᱚᱸ ᱢᱮᱱᱟᱜᱼᱟ, ᱦᱟᱱᱛᱮ ᱨᱤᱧ ᱠᱤᱨᱤᱧᱟ, ᱦᱟᱱᱟ ᱵᱩᱨᱩ ᱟᱲᱮ ᱥᱮᱱᱤᱧ ᱚᱲᱟᱜᱚᱜᱼᱟ, ᱚᱠᱟ ᱜᱟᱰᱟ ᱟᱲᱮ ᱨᱤᱧ ᱚᱲᱟᱜᱚᱜᱼᱟ᱾ ᱟᱵᱚᱣᱟᱜ ᱢᱟ ᱚᱱᱟ ᱜᱮ ᱛᱟᱵᱚ ᱫᱤᱥᱟᱹ᱾ ᱱᱩᱱᱟᱹᱜ ᱯᱩᱭᱥᱟᱹ ᱵᱚᱱ ᱧᱟᱢᱟ ᱡᱮ ᱟᱵᱚᱨᱮᱱ ᱱᱤᱛᱚᱜ ᱪᱤᱱᱛᱟᱹᱭ ᱢᱟ ᱡᱮ ᱟᱨ ᱡᱟᱦᱟᱸᱭ ᱥᱟᱱᱛᱟᱲ ᱠᱚ, ᱡᱟᱦᱟᱸᱭ ᱟᱵᱚ ᱟᱹᱫᱤᱵᱟᱹᱥᱤ ᱠᱚᱦᱚᱸ, ᱡᱟᱦᱟᱸᱭ ᱟᱹᱞᱩ ᱵᱮᱯᱟᱨᱮ ᱞᱟᱡᱟᱜ ᱠᱟᱱᱟ, ᱡᱟᱦᱟᱸᱭ ᱥᱟᱱᱛᱟᱲ ᱟᱭᱤᱥᱠᱨᱤᱢ ᱵᱮᱯᱟᱨᱮ ᱞᱟᱡᱟᱜ ᱠᱟᱱᱟ, ᱡᱟᱦᱟᱸᱭ ᱥᱟᱱᱛᱟᱲ ᱥᱚᱱ ᱯᱟᱯᱲᱤ ᱵᱮᱯᱟᱨᱮ ᱞᱟᱡᱟᱜ ᱠᱟᱱᱟ, ᱩᱱᱤ ᱥᱟᱱᱛᱟᱲ ᱡᱮ, ᱩᱱᱤ ᱟᱹᱫᱤᱵᱟᱹᱥᱤ, ᱚᱱᱠᱟᱱ ᱟᱹᱫᱤᱵᱟᱹᱥᱤ ᱡᱮ ᱩᱱᱠᱩ ᱠᱚ ᱵᱮᱯᱟᱨᱟ ᱢᱮᱱᱛᱮ ᱪᱮᱫ ᱜᱮᱨᱮᱱᱴᱤ ᱢᱮᱱᱟᱜᱼᱟ? ᱚᱱᱠᱟᱱ ᱟᱹᱫᱤᱵᱟᱹᱥᱤ ᱡᱟᱦᱟᱸᱭ ᱟᱹᱫᱤᱵᱟᱹᱥᱤ ᱡᱟᱦᱟᱸᱭ ᱥᱚᱱ ᱯᱟᱯᱲᱤ ᱵᱮᱯᱟᱨ ᱞᱟᱹᱜᱤᱫ ᱞᱟᱡᱟᱜ ᱠᱟᱱᱟᱭ, ᱟᱹᱛᱩ ᱟᱹᱛᱩ ᱥᱚᱱ ᱯᱟᱯᱲᱤ ᱪᱟᱞᱟᱣ ᱞᱮᱱᱠᱷᱟᱱ ᱱᱤᱡᱮᱨᱟᱜ ᱤᱡᱽᱡᱚᱛ ᱪᱟᱞᱟᱜ ᱠᱟᱱ ᱞᱮᱠᱟ ᱵᱩᱡᱷᱟᱹᱜ ᱠᱟᱱᱟ, ᱩᱱᱤᱭᱟᱜ ᱥᱟᱱᱛᱟᱲᱟᱜ ᱵᱚᱦᱚᱜ ᱨᱮ ᱛᱤᱱᱟᱹᱜ ᱦᱟᱛᱟᱝ ᱢᱮᱱᱟᱜ ᱛᱟᱵᱚ? ᱟᱵᱚᱣᱟᱜ ᱩᱭᱦᱟᱹᱨ ᱛᱟᱵᱚ ᱛᱤᱱᱟᱹᱜ ᱠᱮᱴᱮᱡᱟ, ᱟᱵᱚᱣᱟᱜ ᱵᱤᱡᱽᱱᱮᱥ ᱨᱮᱱᱟᱜ ᱢᱟ ᱚ ᱚᱠᱠᱷᱚᱨ ᱵᱟᱵᱚᱱ ᱵᱟᱲᱟᱭᱟ᱾ ᱵᱤᱡᱽᱱᱮᱥ ᱨᱮᱱᱟᱜ ᱚ ᱚᱠᱠᱷᱚᱨ ᱵᱟᱝ ᱵᱟᱲᱟᱭ ᱠᱟᱛᱮ ᱡᱩᱫᱤ ᱟᱵᱚ ᱡᱩᱫᱤ ᱚᱛ ᱦᱟᱥᱟ ᱟᱹᱠᱷᱨᱤᱧ ᱠᱟᱛᱮ ᱡᱩᱫᱤ ᱟᱵᱚ ᱵᱤᱡᱽᱱᱮᱥ ᱟᱵᱚᱱ ᱢᱮᱱᱛᱮ ᱚᱛ ᱦᱟᱥᱟ ᱵᱚᱱ ᱟᱹᱠᱷᱨᱤᱧ ᱜᱤᱰᱤ ᱠᱟᱜᱼᱟ, ᱚᱱᱟ ᱯᱩᱭᱥᱟᱹ ᱡᱮ ᱴᱷᱤᱠ ᱡᱟᱭᱜᱟ ᱨᱮ ᱞᱟᱜᱟᱜ ᱢᱟ ᱢᱮᱱᱛᱮ ᱟᱵᱚ ᱪᱮᱫ ᱞᱮᱠᱟ ᱨᱮᱵᱚᱱ ᱴᱷᱤᱠᱟᱹ ᱫᱟᱲᱮᱭᱟᱜᱼᱟ? ᱚᱱᱟ ᱦᱟᱥᱟ, ᱚᱱᱟ ᱯᱩᱭᱥᱟᱹ ᱡᱮ ᱴᱷᱤᱠ ᱡᱟᱭᱜᱟ ᱨᱮ ᱞᱟᱜᱟᱜᱼᱟ, ᱛᱤᱥ ᱨᱮᱦᱚᱸ ᱵᱟᱝᱟ᱾ ᱟᱨ ᱚᱱᱟ ᱯᱩᱭᱥᱟᱹ ᱡᱟᱦᱟᱸ ᱦᱤᱞᱳᱜ ᱪᱟᱵᱟᱜᱼᱟ, ᱡᱟᱦᱟᱸ ᱚᱲᱟᱜ ᱵᱚᱱ ᱛᱮᱭᱟᱨ ᱠᱟᱜᱼᱟ, ᱢᱤᱢᱤᱫ ᱦᱚᱲ ᱱᱚᱝᱠᱟ ᱦᱚᱸ ᱚᱱᱟ ᱦᱟᱥᱟ ᱟᱹᱠᱷᱨᱤᱧ ᱠᱟᱛᱮ ᱡᱟᱦᱟᱸ ᱚᱲᱟᱜ ᱛᱮᱭᱟᱨ ᱵᱚᱱ ᱪᱤᱱᱛᱟᱹ ᱠᱟᱜᱼᱟ, ᱚᱱᱟ ᱚᱲᱟᱜ ᱨᱮᱱᱟᱜ ᱞᱟᱥᱴ ᱚᱱᱠᱟᱱ ᱫᱤᱱ ᱥᱮᱴᱮᱨᱚᱜᱼᱟ, ᱚᱱᱟ ᱚᱲᱟᱜ ᱨᱮ ᱨᱚᱝ ᱵᱟᱵᱚᱱ ᱨᱚᱝ ᱠᱮᱭᱟ᱾ ᱱᱤᱛᱚᱜ ᱛᱟᱵᱚ ᱢᱮᱱᱟᱜᱼᱟ ᱦᱟᱥᱟ ᱚᱲᱟᱜ, ᱦᱟᱥᱟ ᱚᱲᱟᱜ ᱱᱟᱥᱮ ᱡᱟᱦᱟᱸ ᱠᱚᱨᱮ ᱦᱟᱥᱟ ᱧᱟᱢ ᱠᱟᱛᱮ ᱨᱮᱦᱚᱸ ᱟᱵᱚ ᱵᱚᱱ ᱯᱚᱛᱟᱣᱮᱫᱼᱟ ᱵᱚᱱ, ᱡᱮᱨᱮᱲᱮᱫᱼᱟ ᱵᱚᱱ, ᱯᱚᱛᱟᱣᱮᱫᱼᱟ ᱵᱚᱱ, ᱢᱮᱱᱠᱷᱟᱱ ᱚᱱᱠᱟᱱ ᱫᱤᱱ ᱥᱮᱴᱮᱨᱚᱜᱼᱟ ᱡᱟᱦᱟᱸ ᱪᱮ ᱢᱟᱱᱮ ᱡᱟᱦᱟᱸ ᱚᱲᱟᱜ ᱠᱟᱜ ᱵᱚᱱ ᱫᱚᱨᱠᱟᱨ ᱯᱟᱲᱟᱜᱼᱟ, ᱚᱱᱟ ᱚᱛ ᱦᱟᱥᱟ ᱟᱹᱠᱷᱨᱤᱧ ᱠᱟᱛᱮ ᱡᱩᱫᱤ ᱵᱤᱞᱰᱤᱝ ᱚᱲᱟᱜ ᱵᱚᱱ ᱛᱮᱭᱟᱨ ᱠᱟᱜᱼᱟ, ᱚᱛ ᱦᱟᱥᱟ ᱟᱹᱠᱷᱨᱤᱧ ᱠᱟᱛᱮ ᱚᱲᱟᱜ ᱱᱟᱥᱮ ᱤᱴᱟᱹ ᱚᱲᱟᱜ ᱵᱚᱱ ᱛᱮᱭᱟᱨ ᱠᱟᱜᱼᱟ, ᱚᱱᱟ ᱨᱚᱝ ᱞᱟᱹᱜᱤᱫ, ᱪᱩᱱ ᱞᱟᱜᱟᱣ ᱞᱟᱹᱜᱤᱫ, ᱪᱩᱱ ᱠᱤᱨᱤᱧ ᱞᱟᱹᱜᱤᱫ ᱯᱩᱭᱥᱟᱹ ᱛᱟᱵᱚ ᱵᱟᱭ ᱛᱟᱦᱮᱱᱟ᱾ ᱟᱨ ᱵᱮᱯᱟᱨ ᱵᱚᱭᱦᱟ, ᱵᱮᱯᱟᱨ ᱡᱟᱦᱟᱸ ᱠᱚ ᱩᱭᱦᱟᱹᱨᱟ, ᱵᱮᱯᱟᱨ ᱫᱚ ᱤᱱᱠᱟᱹ ᱪᱷᱩᱴᱤᱭᱟ ᱡᱤᱱᱤᱥ ᱫᱚ ᱵᱟᱝ ᱠᱟᱱᱟ᱾ ᱱᱤᱛᱚᱜ ᱵᱮᱯᱟᱨ ᱨᱮᱱᱟᱜ ᱢᱮᱱᱟᱜᱼᱟ ᱟᱹᱰᱤᱜᱟᱱ ᱡᱤᱱᱤᱥ ᱦᱚᱸ ᱧᱮᱞ ᱠᱟᱛᱮ ᱵᱮᱯᱟᱨ ᱫᱚᱢ ᱫᱟᱲᱮᱭᱟᱜᱼᱟ᱾ ᱠᱷᱟᱹᱞᱤ ᱤᱧ ᱦᱚᱧ ᱵᱮᱯᱟᱨᱟ, ᱯᱩᱭᱥᱟᱹ ᱦᱟᱥᱟᱧ ᱟᱹᱠᱷᱨᱤᱧ ᱠᱮᱫᱟ, ᱯᱩᱭᱥᱟᱹᱧ ᱵᱮᱯᱟᱨᱤᱧ, ᱢᱟᱱᱮ ᱵᱮᱯᱟᱨᱤᱧ ᱵᱚᱞᱚ ᱜᱚᱫᱟᱹᱧ, ᱚᱱᱠᱟᱱ ᱠᱟᱛᱷᱟ ᱫᱚ ᱵᱟᱝ ᱠᱟᱱᱟ᱾ ᱵᱮᱯᱟᱨ ᱫᱚ ᱪᱷᱚᱴᱤᱭᱟ ᱡᱤᱱᱤᱥ ᱫᱚ ᱵᱟᱝ ᱠᱟᱱᱟ᱾ ᱱᱚᱜᱼᱚ ᱱᱚᱝᱠᱟᱱ ᱡᱤᱱᱤᱥ ᱠᱟᱱᱟ᱾ ᱱᱤᱛᱚᱜ ᱯᱷᱚᱨᱮᱥᱴ ᱨᱟᱭᱤᱴᱥ ᱟᱢᱮᱱᱰᱢᱮᱱᱴ ᱮᱠᱴ ᱦᱚᱸ ᱟᱹᱜᱩᱭᱮᱫᱼᱟ, ᱡᱟᱦᱟᱸ ᱞᱮᱠᱟ ᱩᱱᱤᱧ ᱢᱮᱛᱟᱵᱮ ᱠᱟᱱ ᱡᱚᱝᱜᱚᱞ ᱡᱚᱢᱤ ᱪᱮᱛᱟᱱ ᱨᱮ ᱟᱹᱫᱤᱵᱟᱹᱥᱤ ᱠᱚᱣᱟᱜ ᱚᱫᱷᱤᱠᱟᱨᱮ ᱪᱟᱵᱟᱭ ᱞᱟᱹᱜᱤᱫ᱾ ᱡᱚᱝᱜᱚᱞ ᱡᱚᱢᱤ ᱪᱮᱛᱟᱱ ᱨᱮ ᱟᱹᱫᱤᱵᱟᱹᱥᱤᱭᱟᱜ ᱚᱫᱷᱤᱠᱟᱨ ᱪᱟᱵᱟᱭᱮᱱᱟ᱾ UCC ᱦᱮᱡ ᱮᱱᱟ, ᱟᱹᱫᱤᱵᱟᱹᱥᱤ ᱠᱚᱣᱟᱜ ᱫᱷᱚᱨᱚᱢ ᱪᱮᱛᱟᱱ ᱨᱮ ᱚᱫᱷᱤᱠᱟᱨ ᱪᱟᱵᱟᱜᱼᱟ᱾ ᱱᱤᱛᱚᱜ ᱱᱚᱣᱟ ᱟᱨᱦᱚᱸ ᱦᱟᱥᱟ ᱨᱮᱱᱟᱜ ᱡᱟᱦᱟᱸ ᱟᱢᱮᱱᱰᱢᱮᱱᱴ ᱟᱹᱜᱩ ᱠᱮᱜᱼᱟᱭ, ᱦᱟᱥᱟ ᱠᱤᱨᱤᱧ ᱟᱹᱠᱷᱨᱤᱧ ᱨᱮᱱᱟᱜ ᱡᱟᱦᱟᱸ ᱟᱢᱮᱱᱰᱢᱮᱱᱴ ᱟᱹᱜᱩ ᱠᱮᱜᱼᱟ, ᱱᱚᱣᱟ ᱦᱮᱡ ᱮᱱᱟ ᱱᱤᱛᱚᱜ ᱫᱚᱨᱠᱟᱨ ᱯᱟᱲᱟᱜ, ᱱᱚᱣᱟᱛᱮ ᱟᱵᱚ ᱟᱹᱫᱤᱵᱟᱹᱥᱤ ᱠᱚᱣᱟᱜ ᱟᱵᱚᱣᱟᱜ ᱡᱟᱭᱜᱟ ᱨᱮᱱᱟᱜ ᱚᱫᱷᱤᱠᱟᱨ ᱵᱚᱱ ᱪᱟᱵᱟᱭᱟ᱾ ᱟᱵᱚ ᱪᱮᱠᱟᱛᱮ? ᱟᱵᱚ ᱫᱚᱵᱚᱱ ᱞᱚᱵᱷᱤ ᱜᱮᱭᱟ᱾ ᱟᱵᱚᱣᱟᱜ ᱫᱚ ᱠᱷᱟᱹᱞᱤ ᱱᱟᱥᱮ, ᱚᱱᱮᱧ ᱢᱮᱱ ᱠᱮᱫ ᱞᱮᱠᱟ, ᱡᱟᱦᱟᱸᱭᱟᱜ 1000 ᱴᱟᱠᱟ ᱛᱟᱵᱚ ᱵᱟᱹᱱᱩᱜ, ᱩᱱᱤ ᱡᱩᱫᱤ ᱞᱟᱠᱷ ᱞᱟᱠᱷ ᱴᱟᱠᱟ ᱵᱚᱱ ᱧᱮᱞ ᱠᱷᱟᱱ, ᱞᱚᱵᱷ ᱟᱡ ᱛᱮᱜᱮ ᱦᱤᱡᱩᱜᱼᱟ᱾ ᱵᱷᱚᱵᱤᱥᱥᱚᱛ ᱯᱤᱲᱦᱤ ᱠᱮ ᱵᱟᱝ ᱩᱭᱦᱟᱹᱨ ᱠᱟᱛᱮ, ᱵᱷᱚᱵᱤᱥᱥᱚᱛ ᱯᱤᱲᱦᱤ ᱫᱚ ᱵᱟᱵᱚᱱ ᱩᱭᱦᱟᱹᱨᱟ, ᱱᱤᱛᱚᱜᱟᱜ ᱩᱭᱦᱟᱹᱨ ᱠᱟᱛᱮ, ᱱᱤᱛᱚᱜ ᱤᱧ ᱧᱟᱢ ᱟᱠᱟᱫᱟᱹᱧ, ᱢᱟᱱᱮ ᱱᱚᱣᱟ ᱢᱟᱲᱟᱝ ᱤᱧ ᱡᱚᱢ ᱞᱮᱜᱮ, ᱟᱵᱚᱣᱟᱜ ᱫᱚ ᱩᱭᱦᱟᱹᱨ᱾ ᱟᱵᱚᱣᱟᱜ ᱡᱚᱛᱚ ᱛᱤᱱ ᱜᱮ ᱟᱵᱚ ᱟᱹᱫᱤᱵᱟᱹᱥᱤ ᱵᱚᱱ ᱩᱭᱦᱟᱹᱨᱟ, ᱱᱤᱛᱚᱜ ᱞᱟᱹᱜᱤᱫ ᱜᱮᱵᱚᱱ ᱩᱭᱦᱟᱹᱨᱟ᱾ ᱵᱷᱚᱵᱤᱥᱥᱚᱛ ᱞᱟᱹᱜᱤᱫ ᱫᱚ ᱛᱤᱥ ᱨᱮᱦᱚᱸ ᱱᱤᱡᱮᱨ ᱜᱚᱲᱚᱢ ᱜᱤᱫᱽᱨᱟᱹ, ᱜᱚᱲᱚᱢ ᱜᱤᱫᱽᱨᱟᱹ ᱟᱨᱦᱚᱸ ᱚᱱᱠᱟᱱ ᱩᱱᱠᱩ ᱨᱮᱱ ᱜᱤᱫᱽᱨᱟᱹ ᱠᱚ ᱞᱟᱹᱜᱤᱫ ᱫᱚ ᱟᱵᱚᱣᱟᱜ ᱩᱭᱦᱟᱹᱨ ᱫᱚ ᱛᱟᱵᱚ ᱠᱷᱟᱴᱚ ᱜᱮᱭᱟ᱾ ᱩᱱᱠᱩᱣᱟᱜ ᱞᱟᱹᱜᱤᱫ, ᱵᱷᱚᱵᱤᱥᱥᱚᱛ ᱞᱟᱹᱜᱤᱫ ᱪᱮᱫ ᱦᱚᱸ ᱵᱟᱝ ᱥᱟᱧᱪᱟᱣ ᱠᱟᱛᱮ ᱛᱮᱦᱮᱧ ᱟᱵᱚ ᱫᱚ ᱟᱵᱚᱣᱟᱜ ᱞᱟᱹᱜᱤᱫ ᱜᱮ ᱩᱭᱦᱟᱹᱨ ᱠᱟᱛᱮ ᱟᱵᱚ ᱫᱚᱵᱚᱱ ᱪᱟᱞᱟᱜᱼᱟ᱾ ᱮᱱᱠᱷᱟᱱ ᱱᱚᱣᱟ ᱠᱚ ᱡᱩᱫᱤ ᱩᱭᱦᱟᱹᱨ ᱞᱮᱠᱷᱟᱱ ᱛᱤᱱᱟᱹᱜ ᱵᱤᱯᱚᱫᱟᱱ ᱜᱮᱭᱟ ᱱᱚᱣᱟ ᱵᱤᱞ᱾ ᱱᱚᱣᱟ ᱠᱚ ᱟᱨ ᱢᱤᱫᱴᱤᱡ ᱵᱷᱤᱰᱤᱭᱳ ᱨᱮᱢᱟ ᱟᱹᱰᱤ ᱜᱮ ᱥᱟᱺᱜᱤᱧᱚᱜ ᱠᱟᱱᱟ ᱛᱟᱵᱚ, ᱰᱤᱥᱠᱟᱥᱚᱱ ᱵᱟᱝ ᱦᱩᱭᱩᱜᱼᱟ᱾ ᱟᱨ ᱡᱩᱫᱤ ᱛᱟᱵᱚ ᱱᱚᱣᱟ ᱵᱷᱤᱰᱤᱭᱳ ᱨᱮ ᱠᱚᱢᱮᱱᱴ ᱮᱢ ᱯᱮ, ᱡᱩᱫᱤ ᱡᱟᱦᱟᱸ ᱞᱮᱠᱟ ᱡᱩᱫᱤ ᱞᱟᱹᱠᱛᱤ ᱠᱷᱟᱱ ᱤᱧ ᱦᱚᱸ ᱞᱟᱭᱤᱵᱷ ᱨᱤᱧ ᱦᱤᱡᱩᱜᱼᱟ, ᱞᱟᱭᱤᱵᱷ ᱨᱤᱧ ᱦᱤᱡᱩᱜᱼᱟ, ᱤᱱᱟᱹ ᱦᱤᱞᱳᱜ ᱨᱳᱵᱵᱟᱨ ᱫᱤᱱ ᱞᱟᱭᱤᱵᱷ ᱨᱤᱧ ᱦᱤᱡᱩᱜᱼᱟ᱾ ᱟᱯᱮ ᱜᱮ ᱛᱟᱵᱚ ᱞᱟᱹᱭ ᱯᱮ᱾ ᱤᱧᱟᱹᱜ ᱩᱭᱦᱟᱹᱨ ᱛᱮᱢᱟ ᱞᱟᱭᱤᱵᱷ ᱨᱮᱢ ᱦᱤᱡᱩᱜ ᱠᱷᱟᱱ ᱢᱟ 12ᱴᱟ ᱵᱮᱲᱟᱧ ᱦᱮᱡ, 12ᱴᱟ ᱜᱩᱴᱮ ᱵᱷᱤᱛᱟᱹᱨ ᱫᱤᱱ ᱵᱮᱲᱟᱧ ᱦᱤᱡᱩᱜᱼᱟ, ᱜᱩᱴᱮ 2ᱴᱟ ᱵᱮᱲᱟ ᱚᱠᱛᱮ᱾ ᱡᱩᱫᱤ ᱞᱟᱹᱠᱛᱤᱜᱼᱟ, ᱡᱩᱫᱤ ᱰᱤᱥᱠᱟᱥᱚᱱ ᱞᱟᱹᱜᱤᱫ ᱚᱠᱟᱨᱮ ᱡᱩᱫᱤ ᱤᱧ ᱵᱷᱩᱞᱮᱜ ᱟᱹᱧ ᱪᱮ ᱞᱟᱹᱭ ᱵᱟᱹᱧ ᱜᱟᱱᱮᱜ ᱟᱹᱧ, ᱮᱱᱠᱷᱟᱱ ᱫᱚ ᱫᱮᱞᱟ ᱵᱚᱱ ᱞᱟᱭᱤᱵᱷ ᱨᱮ ᱡᱚᱛᱚ ᱦᱚᱲ ᱵᱚᱱ ᱰᱤᱥᱠᱟᱥᱚᱱᱟ᱾ ᱞᱟᱭᱤᱵᱷ ᱠᱟᱛᱮ ᱱᱚᱣᱟ ᱨᱮᱱᱟᱜ ᱱᱟᱯᱟᱭ ᱦᱚᱨ ᱵᱚᱱ ᱚᱰᱚᱠᱟ᱾ ᱟᱨ ᱟᱵᱚ ᱴᱷᱮᱱ, ᱟᱯᱮ ᱴᱷᱮᱱ ᱱᱤᱛᱚᱜ ᱱᱚᱣᱟ ᱵᱷᱤᱰᱤᱭᱳ ᱢᱟᱫᱽᱫᱷᱚᱢ ᱛᱮ ᱟᱯᱮᱧ ᱢᱮᱛᱟ ᱯᱮ ᱠᱟᱹᱱᱟᱹᱧ, ᱟᱯᱮ ᱴᱷᱮᱱ ᱱᱮᱦᱚᱨᱚᱜ ᱠᱟᱹᱱᱟᱹᱧ, ᱡᱮᱢᱚᱱ ᱱᱤᱦᱟᱹᱛᱤ ᱠᱚᱢᱮᱱᱴ ᱯᱮ ᱮᱢᱟ᱾ ᱱᱚᱣᱟ ᱡᱟᱦᱟᱸ ᱵᱤᱞ ᱠᱚ ᱦᱤᱡᱩᱜ ᱠᱟᱱᱟ, ᱱᱚᱣᱟ ᱵᱤᱨᱳᱫᱷ, ᱱᱚᱣᱟ ᱠᱚ ᱟᱵᱚ ᱵᱤᱨᱳᱫᱷ ᱞᱟᱹᱠᱛᱤᱭᱟᱱᱟ ᱪᱮ ᱵᱟᱝᱟ? ᱟᱨ ᱱᱚᱣᱟ ᱠᱚ ᱡᱩᱫᱤ ᱵᱚᱱ ᱵᱤᱨᱳᱫᱷᱟ, ᱚᱠᱟ ᱞᱮᱠᱟ ᱵᱚᱱ ᱵᱤᱨᱳᱫᱷᱟ, ᱚᱱᱟ ᱞᱟᱹᱜᱤᱫ ᱛᱮᱦᱚᱸ ᱟᱯᱮ ᱴᱷᱮᱱ ᱠᱚᱢᱮᱱᱴ ᱤᱧ ᱠᱷᱚᱡᱚᱜᱚᱜ ᱠᱟᱹᱱᱟᱹᱧ᱾ ᱟᱨ ᱡᱩᱫᱤ ᱵᱟᱝ ᱵᱚᱱ ᱵᱤᱨᱳᱫᱷᱟ, ᱟᱵᱚ ᱟᱹᱫᱤᱵᱟᱹᱥᱤ ᱫᱚ ᱱᱤᱛᱚᱜ ᱫᱚ ᱱᱚᱣᱟ ᱜᱟᱰᱟ ᱛᱟᱞᱟᱨᱤᱧ ᱛᱤᱸᱜᱩ ᱟᱠᱟᱱᱟ ᱵᱚᱭᱦᱟ, ᱧᱮᱞᱮᱫ ᱜᱮᱭᱟ ᱯᱮ ᱦᱟᱱᱮ ᱯᱚᱞ ᱠᱟᱱᱟ, ᱡᱟᱦᱟᱸ ᱞᱮᱠᱟ ᱜᱟᱰᱟ ᱫᱟᱜ ᱟᱹᱛᱩ ᱞᱤᱸᱡᱤ ᱪᱟᱞᱟᱜᱼᱟ, ᱚᱱᱠᱟ ᱜᱮ ᱟᱵᱚ ᱡᱟᱹᱛᱤ, ᱥᱟᱶᱛᱟ, ᱫᱷᱚᱨᱚᱢ, ᱟᱹᱫᱤᱵᱟᱹᱥᱤ ᱡᱚᱛᱚ ᱵᱚᱱ ᱞᱤᱸᱡᱤ, ᱡᱚᱛᱚᱣᱟᱜ ᱛᱟᱵᱚ, ᱮᱢᱛᱤ ᱚᱛ ᱦᱟᱥᱟ ᱛᱟᱵᱚ ᱱᱤᱛᱚᱜ ᱞᱤᱸᱡᱤᱱ ᱞᱟᱹᱜᱤᱫ ᱛᱮ ᱱᱤᱛᱚᱜ ᱦᱚᱨ ᱥᱚᱨᱠᱟᱨᱮ ᱛᱚᱞᱟᱫ ᱵᱚᱱᱟᱭ᱾ ᱟᱨ ᱱᱤᱦᱟᱹᱛᱤ ᱵᱚᱱ ᱟᱹᱛᱩ ᱜᱮᱭᱟᱵᱚᱱ᱾ ᱟᱨ ᱱᱚᱣᱟ ᱨᱮᱱᱟᱜ ᱫᱚ ᱚᱱᱮ ᱢᱮᱱ ᱠᱟᱛᱮ ᱟᱹᱰᱤᱜᱟᱱ ᱱᱤᱭᱩᱡᱽ ᱠᱚ ᱢᱮᱱ ᱠᱟᱜ, ᱚᱞ ᱠᱟᱛᱮ ᱫᱚᱦᱚ ᱠᱟᱜ ᱢᱟ᱾ ᱤᱧ ᱫᱚ ᱚᱞ ᱠᱟᱛᱮ ᱫᱚᱦᱚ ᱠᱟᱜ ᱢᱟ ᱵᱟᱹᱧ ᱢᱮᱛᱟ ᱯᱮ ᱠᱟᱱᱟ, ᱤᱧ ᱱᱚᱣᱟ ᱵᱷᱤᱰᱤᱭᱳ ᱠᱚᱨᱟᱣ ᱠᱟᱛᱮᱧ ᱫᱚᱦᱚ ᱟᱠᱟᱫᱟᱹᱧ, ᱡᱮᱢᱚᱱ ᱱᱤᱦᱟᱹᱛᱤ ᱵᱚᱱ ᱟᱹᱛᱩ ᱜᱮᱭᱟ ᱢᱮᱱᱛᱮ ᱱᱚᱣᱟ ᱫᱚ ᱟᱹᱛᱩ ᱵᱤᱞ ᱜᱮ ᱟᱹᱜᱩ ᱟᱠᱟᱫᱼᱟ᱾ ᱟᱨ ᱱᱚᱣᱟ ᱪᱮᱠᱟᱛᱮ ᱟᱵᱚᱣᱟᱜ ᱛᱟᱵᱚ ᱩᱱᱟᱹᱜ ᱩᱭᱦᱟᱹᱨ ᱵᱟᱹᱱᱩᱜᱼᱟ, ᱩᱱᱟᱹᱜ ᱪᱤᱱᱛᱟᱹ ᱫᱷᱟᱨᱟ ᱵᱟᱹᱱᱩᱜᱼᱟ᱾ ᱥᱚᱨᱠᱟᱨ ᱡᱩᱫᱤ ᱩᱱᱟᱹᱜ ᱜᱮ ᱡᱩᱫᱤ ᱟᱢᱮᱱᱰᱢᱮᱱᱴ ᱡᱩᱫᱤ ᱟᱹᱜᱩ ᱥᱟᱱᱟᱭᱮ ᱠᱟᱱᱟ, ᱡᱟ ᱥᱠᱩᱞ ᱠᱚᱞᱮᱡᱽ ᱢᱮᱱᱟᱜᱼᱟ, ᱟᱹᱛᱩ ᱥᱮᱱ ᱛᱟᱵᱚ ᱥᱠᱩᱞ ᱠᱚ ᱢᱮᱱᱟᱜᱼᱟ, ᱥᱠᱩᱞ ᱪᱮᱫᱟᱜ, ᱢᱟᱱᱮ ᱢᱟᱥᱴᱚᱨ ᱠᱚ ᱡᱟᱦᱟᱸ ᱪᱮ ᱢᱟᱱᱮ ᱥᱤᱠᱠᱷᱚᱠ ᱠᱚ ᱯᱚᱫᱚᱵᱤ ᱪᱮᱫᱟᱜ ᱵᱟᱭ ᱯᱩᱨᱚᱱᱮᱜᱼᱟ? ᱪᱮᱫᱟᱜ ᱵᱟᱭ ᱯᱩᱨᱟᱹᱣᱮᱜᱼᱟ? ᱪᱮᱫ ᱚᱱᱟ ᱵᱟᱡᱟᱨ ᱨᱮ ᱡᱟᱦᱟᱸ ᱥᱠᱩᱞ ᱢᱮᱱᱟᱜᱼᱟ, ᱚᱸᱰᱮ ᱦᱚᱸ ᱢᱟᱥᱴᱚᱨ ᱵᱟᱹᱱᱩᱜ ᱠᱚᱣᱟ? ᱵᱟᱡᱟᱨ ᱠᱚᱨᱮ ᱠᱤᱥᱟᱹᱬ ᱠᱤᱥᱟᱹᱬ ᱦᱚᱲ ᱫᱚᱠᱚ ᱚᱞᱚᱜᱼᱟ ᱯᱨᱟᱭᱵᱷᱮᱴ ᱥᱠᱩᱞ ᱨᱮ, ᱟᱨ ᱟᱵᱚ ᱨᱮᱸᱜᱮᱡ ᱦᱚᱲ ᱠᱚ ᱞᱟᱹᱜᱤᱫ ᱛᱮᱜᱮ ᱱᱚᱣᱟ ᱥᱚᱨᱠᱟᱨᱤ ᱥᱠᱩᱞ ᱦᱚᱸ᱾ ᱛᱤᱱᱟᱹᱜ ᱜᱟᱱ ᱚᱱᱟ ᱪᱤᱠᱟᱹᱧ ᱢᱮᱛᱟ ᱠᱚᱣᱟ, ᱡᱚᱛᱚ ᱠᱚᱜᱮ, ᱥᱟᱱᱟᱢ ᱦᱚᱲ ᱜᱮ, ᱡᱚᱛᱚ ᱦᱚᱲ ᱜᱮ ᱱᱚᱣᱟ ᱨᱮᱱᱟᱜ ᱡᱤᱱᱤᱥ ᱨᱮᱱᱟᱜ ᱛᱚᱨᱡᱚᱢᱟ ᱞᱟᱹᱠᱛᱤ ᱠᱟᱛᱮ, ᱛᱚᱨᱡᱚᱢᱟ ᱠᱟᱛᱮ ᱫᱮᱞᱟ ᱵᱚᱱ ᱱᱚᱣᱟ ᱨᱮᱱᱟᱜ, ᱤᱧᱟᱹᱜ ᱩᱭᱦᱟᱹᱨ ᱛᱮᱢᱟ, ᱫᱮᱞᱟ ᱵᱚᱱ ᱱᱚᱣᱟ ᱵᱤᱨᱳᱫᱷ ᱨᱮᱱᱟᱜ ᱞᱟᱹᱜᱤᱫ ᱛᱮ ᱡᱚᱛᱚ ᱵᱚᱱ ᱮᱠᱡᱩᱴᱚᱜᱼᱟ ᱵᱚᱱ ᱟᱨ ᱵᱚᱱ ᱚᱰᱚᱠᱚᱜ ᱜᱮᱭᱟ ᱵᱚᱱ ᱟᱨ ᱱᱚᱣᱟ ᱵᱚᱱ ᱵᱤᱨᱳᱫᱷ ᱜᱮᱭᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱟᱯᱮ ᱠᱚᱧ ᱱᱮᱦᱚᱨᱮᱫ ᱯᱮᱭᱟᱹᱧ, ᱱᱤᱦᱟᱹᱛᱤ ᱱᱚᱣᱟ ᱵᱤᱨᱳᱫᱷ ᱨᱮ ᱟᱯᱮ ᱯᱮ ᱥᱟᱢᱤᱞᱚᱜ ᱜᱮᱭᱟ ᱯᱮ ᱟᱨ ᱟᱯᱮᱭᱟᱜ ᱢᱚᱛᱟᱢᱚᱛ ᱱᱤᱦᱟᱹᱛᱤ ᱯᱮ ᱥᱟᱵᱽᱭᱚᱥᱛᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱥᱟᱶᱛᱮ ᱟᱨ ᱡᱩᱫᱤ ᱱᱚᱝᱠᱟᱱ ᱡᱤᱱᱤᱥ ᱦᱚᱸ ᱡᱩᱫᱤ, ᱚᱱᱟ ᱠᱷᱟᱹᱛᱤᱨ ᱜᱩᱨᱩ ᱜᱚᱢᱠᱮ ᱥᱩᱱᱟᱹᱨᱟᱢ ᱥᱚᱨᱮᱱ ᱠᱚ ᱛᱤᱱᱟᱹᱜ ᱠᱚ ᱪᱮᱥᱴᱟ ᱞᱮᱫᱼᱟ ᱱᱚᱝᱠᱟᱱ ᱡᱤᱱᱤᱥ ᱠᱚ ᱡᱮᱢᱚᱱ ᱵᱷᱚᱵᱤᱥᱥᱚᱛ ᱨᱮ ᱟᱞᱚ ᱦᱤᱡᱩᱜ ᱢᱟ ᱠᱷᱟᱹᱛᱤᱨ ᱛᱮᱜᱮ, ᱢᱮᱱᱠᱷᱟᱱ ᱚᱱᱟ ᱡᱤᱱᱤᱥ ᱦᱚᱸ ᱵᱟᱝᱜᱮ ᱥᱚᱯᱷᱚᱞ ᱫᱟᱲᱮᱭᱟᱜ ᱠᱟᱱᱟ᱾ ᱟᱵᱚ ᱟᱹᱫᱤᱵᱟᱹᱥᱤ, ᱟᱵᱚᱣᱟᱜ ᱩᱭᱦᱟᱹᱨ ᱛᱟᱵᱚᱱ ᱱᱩᱱᱟᱹᱜ ᱞᱟᱛᱟᱨ ᱪᱟᱞᱟᱜ ᱠᱟᱱᱟ, ᱛᱟᱹᱦᱩ ᱠᱮ ᱛᱟᱹᱦᱩ ᱱᱚᱣᱟ ᱵᱟᱱ ᱜᱟᱰᱟ ᱫᱟᱜ ᱞᱮᱠᱟ ᱵᱚᱦᱮᱞ ᱪᱟᱞᱟᱜ ᱞᱮᱠᱟ ᱟᱵᱚᱣᱟᱜ ᱵᱩᱫᱷᱤ ᱫᱤᱥᱟᱹ ᱛᱟᱵᱚ ᱟᱫᱚᱜ ᱠᱟᱱᱟ᱾ ᱚᱱᱟ ᱞᱟᱹᱜᱤᱫ ᱟᱯᱮ ᱠᱚᱴᱷᱮᱱ ᱱᱮᱦᱚᱨ ᱵᱚᱭᱦᱟ, ᱡᱮᱢᱚᱱ ᱫᱮᱞᱟ ᱵᱚᱱ, ᱟᱨᱦᱚᱸᱧ ᱱᱮᱦᱚᱨᱮᱫ ᱯᱮᱜᱮᱭᱟᱹᱧ, ᱫᱮᱞᱟ ᱵᱚᱱ ᱵᱤᱨᱳᱫᱷ ᱞᱟᱹᱜᱤᱫ ᱛᱮ ᱱᱤᱛᱚᱜ ᱫᱚᱵᱚ ᱠᱩᱨᱩᱢᱩᱴᱩᱭᱟ, ᱟᱨ ᱵᱚᱱ ᱥᱟᱯᱲᱟᱜᱼᱟ᱾ ᱟᱨ ᱵᱤᱨᱳᱫᱷ ᱨᱮ ᱥᱚᱨᱠᱟᱨ ᱴᱷᱮᱱ ᱟᱵᱚ ᱵᱚᱱ, ᱥᱚᱨᱠᱟᱨ ᱵᱚᱱ, ᱟᱵᱚᱣᱟᱜ ᱛᱤᱨᱮ ᱥᱚᱨᱠᱟᱨ ᱫᱚ, ᱟᱵᱚ ᱵᱚᱱ ᱤᱪᱪᱷᱟᱭ ᱠᱷᱟᱱ ᱵᱚᱱ ᱵᱚᱫᱚᱞᱮᱭᱟ᱾ ᱢᱤᱫᱴᱤᱡ ᱦᱤᱡᱩᱜ ᱠᱟᱱᱟ, ᱥᱮᱴᱮᱨᱚᱜ ᱠᱟᱱᱟ 2024, 2024 ᱨᱮ ᱚᱱᱟ ᱠᱚ ᱞᱟᱹᱜᱤᱫ ᱛᱮᱫᱚ ᱟᱵᱚ ᱥᱟᱯᱲᱟᱣ ᱨᱮᱵᱚᱱ ᱛᱟᱦᱮᱱᱟ᱾ ᱟᱨ ᱱᱚᱣᱟ ᱞᱟᱹᱜᱤᱫ ᱛᱮ ᱟᱨᱦᱚᱸ ᱢᱤᱫᱴᱤᱡ ᱯᱟᱨᱴ 2 ᱵᱷᱤᱰᱤᱭᱳ ᱱᱟᱦᱟᱜ ᱤᱧ ᱟᱹᱜᱩᱭ ᱜᱤᱭᱟᱹᱧ ᱛᱟᱵᱚ ᱵᱚᱭᱦᱟ, ᱱᱤᱦᱟᱹᱛᱤ ᱜᱮ ᱡᱚᱛᱚᱣᱟᱜ ᱚᱱᱟ ᱵᱤᱥᱛᱨᱤᱛᱚ ᱵᱷᱟᱵᱽ ᱨᱮ ᱟᱞᱳᱪᱚᱱᱟ ᱞᱟᱹᱜᱤᱫ ᱛᱮ ᱟᱯᱮ ᱠᱷᱚᱱᱤᱧ ᱦᱤᱡᱩᱜ ᱜᱤᱭᱟᱹᱧ, ᱥᱮᱴᱮᱨᱚᱜ ᱜᱤᱭᱟᱹᱧ ᱟᱨᱤᱧ ᱟᱹᱜᱩᱭᱟ ᱢᱮᱱᱛᱮ ᱤᱧ ᱟᱯᱮᱧ ᱠᱟᱛᱷᱟᱧ ᱮᱢᱟ ᱯᱮ ᱠᱟᱱᱟ᱾ ᱟᱨ ᱠᱟᱹᱴᱤᱡ ᱪᱮᱠᱟᱛᱮ ᱱᱚᱣᱟ ᱵᱷᱤᱰᱤᱭᱳ ᱡᱟᱹᱥᱛᱤᱜ ᱠᱟᱱ ᱠᱷᱟᱱ ᱢᱟᱱᱮ ᱪᱮᱫ, ᱦᱩᱭᱛᱚ ᱟᱵᱚᱣᱟᱜ ᱛᱟᱵᱚ ᱤᱱᱴᱟᱨᱮᱥᱴ ᱦᱚᱸ ᱛᱟᱵᱚ ᱠᱚᱢᱚᱜ ᱠᱟᱱᱟ᱾ ᱟᱨ ᱪᱮᱫᱟᱜ ᱠᱚᱢᱚᱜ ᱠᱟᱱᱟ, ᱚᱱᱟ ᱦᱚᱸ ᱱᱟᱜ ᱦᱤᱡᱩᱜ ᱠᱟᱱ ᱵᱷᱤᱰᱤᱭᱳ ᱨᱮ ᱡᱚᱛᱚᱧ ᱥᱚᱫᱚᱨᱟᱹᱧ᱾ ᱟᱨ ᱱᱤᱱᱟᱹᱜ ᱜᱮ ᱢᱮᱱ ᱠᱟᱛᱮ ᱟᱯᱮ ᱠᱷᱚᱱᱟᱜ ᱵᱤᱫᱟᱹᱭᱤᱧ ᱤᱫᱤᱭᱮᱫ ᱟᱹᱧ᱾ ᱢᱩᱪᱟᱹᱫ ᱨᱮ ᱟᱨᱦᱚᱸᱧ ᱢᱮᱱ ᱟᱠᱟᱫ ᱯᱮ, ᱢᱟᱨᱟᱝ ᱵᱩᱨᱩ ᱡᱟᱦᱮᱨ ᱟᱭᱳ ᱴᱷᱮᱱ ᱫᱚ ᱤᱧᱟᱹᱜ ᱵᱤᱥᱣᱟᱥ ᱢᱮᱱᱟᱜ ᱛᱤᱧ, ᱯᱟᱞᱮ ᱛᱚ ᱟᱹᱫᱤᱵᱟᱹᱥᱤ ᱵᱚᱱ ᱵᱚᱫᱚᱞᱚᱜ ᱜᱮᱭᱟ ᱟᱨ ᱟᱹᱫᱤᱵᱟᱹᱥᱤ ᱵᱚᱫᱚᱞ ᱫᱟᱲᱮᱭᱟᱠᱚ ᱜᱮᱭᱟ ᱢᱮᱱᱛᱮ ᱤᱧᱟᱹᱜ ᱵᱤᱥᱣᱟᱥ ᱢᱮᱱᱟᱜᱼᱟ᱾ ᱚᱱᱟᱛᱮ ᱟᱨᱦᱚᱸᱧ ᱢᱮᱛᱟ ᱠᱟᱹᱱᱟᱹᱧ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱱᱚᱣᱟ ᱵᱷᱤᱰᱤᱭᱳ ᱨᱮ ᱠᱷᱚᱱᱟᱜ ᱟᱯᱮ ᱠᱷᱚᱱᱟᱜ ᱵᱤᱫᱟᱹᱭᱤᱧ ᱤᱫᱤᱭᱮᱫ ᱟᱹᱧ, ᱥᱟᱶᱛᱮ ᱯᱟᱨᱴ 2 ᱱᱤᱦᱟᱹᱛᱤ ᱱᱟᱦᱟᱜ ᱤᱧ ᱟᱹᱜᱩᱭᱟᱹᱧ ᱢᱮᱱᱛᱮ ᱟᱯᱮ ᱠᱟᱛᱷᱟᱧ ᱮᱢᱟ ᱯᱮ ᱠᱟᱱᱟ᱾ ᱢᱟ ᱛᱚᱵᱮ ᱥᱟᱱᱟᱢ ᱠᱚᱴᱷᱮᱱ ᱡᱚᱦᱟᱨ᱾